ᱛᱚᱵᱮ ᱥᱟᱱᱟᱢ ᱠᱚ ᱡᱚᱛᱚ ᱠᱚᱜᱮ ᱡᱚᱦᱟᱨ ᱟᱨ ᱥᱟᱹᱜᱩᱱ ᱥᱤᱸᱜᱟᱹᱲ᱾ ᱟᱨ ᱛᱮᱦᱮᱧᱟᱜ ᱵᱞᱚᱜ ᱫᱚ ᱱᱚᱜᱼᱚᱭ ᱱᱤᱛᱚᱜ ᱥᱤᱸᱜᱟᱹᱲ ᱵᱮᱲᱟ ᱜᱤᱧ ᱮᱦᱚᱵᱮᱜᱼᱟ᱾ ᱥᱚᱢᱚᱭ ᱦᱩᱭ ᱠᱟᱱᱟ 6ᱴᱟ 35᱾ ᱟᱫᱚ ᱢᱤᱫ ᱥᱮᱫ ᱞᱮ ᱥᱮᱱᱚᱜ ᱠᱟᱱᱟ, ᱚᱱᱟ ᱡᱟᱭᱜᱟ ᱫᱚ ᱥᱮᱴᱮᱨ ᱞᱮᱱᱠᱷᱟᱱ ᱫᱤᱱ ᱫᱤᱱ ᱞᱮ ᱥᱮᱱᱚᱜᱼᱟ, ᱢᱤᱫ ᱫᱤᱱ ᱦᱚᱸ ᱪᱷᱩᱴᱤ ᱫᱚ ᱵᱟᱝ ᱜᱮ᱾ ᱟᱫᱚ ᱱᱚᱜᱼᱚᱭ ᱱᱤᱛᱚᱜ ᱢᱟ ᱮᱠᱡᱟᱢ ᱠᱚ ᱛᱟᱦᱮᱱ ᱠᱟᱱᱟ ᱡᱮ ᱦᱚᱞᱟ ᱢᱟᱦᱫᱮᱨ ᱢᱟ ᱮᱠᱡᱟᱢ ᱠᱚ ᱛᱟᱦᱮᱸ ᱞᱮᱱᱟ, ᱟᱨ ᱠᱞᱟᱥ ᱠᱚ, ᱠᱚᱢᱯᱤᱭᱩᱴᱟᱨ ᱠᱞᱟᱥ ᱠᱚ ᱛᱟᱦᱮᱸ ᱞᱮᱱᱟ, ᱮᱱᱠᱷᱟᱱ ᱵᱟᱞᱮ ᱟᱴᱮᱱᱰ ᱫᱟᱲᱮᱭᱟᱜ ᱠᱟᱱᱟ ᱛᱟᱦᱮᱸ ᱚᱱᱟ ᱡᱟᱭᱜᱟ᱾ ᱟᱫᱚ ᱛᱮᱦᱮᱧ ᱫᱚ ᱢᱚᱱᱮ ᱠᱚᱞᱮ ᱜᱚᱴᱟ ᱠᱮᱜᱼᱟ, ᱟᱫᱚ ᱚᱰᱚᱠ ᱩᱛᱟᱹᱨ ᱠᱟᱱᱟᱞᱮ ᱜᱟᱛᱮ ᱠᱚᱲᱟ ᱠᱚ᱾ ᱟᱨ ᱚᱱᱟ ᱡᱟᱭᱜᱟ ᱥᱮᱴᱮᱨ ᱠᱟᱛᱮ ᱞᱤᱧ ᱫᱮᱠᱷᱟᱣ ᱟᱯᱮᱭᱟ᱾ ᱵᱟᱥ ᱞᱮᱫᱤ ᱵᱷᱟᱭ, ᱯᱟᱜᱽᱞᱟ᱾ ᱱᱚᱝᱠᱟᱱ ᱯᱟᱜᱽᱞᱟ ᱦᱚᱲ᱾ ᱪᱮᱫ ᱵᱤᱱ ᱥᱟᱵ ᱟᱠᱟᱫ ᱜᱳ? ᱦᱳᱭ! ᱪᱮᱫ ᱵᱤᱱ ᱥᱟᱵ ᱟᱠᱟᱫ? ᱢᱟᱥᱮ᱾ ᱟᱹᱞᱤᱧ ᱫᱚᱞᱤᱧ ᱞᱟᱡᱟᱜ ᱠᱟᱱᱟ᱾ ᱞᱟᱡᱟᱜ ᱠᱟᱱᱟ ᱵᱤᱱ? ᱟᱹᱭᱩᱵ ᱵᱟᱹᱲᱤᱡ ᱜᱟᱱ ᱞᱮᱱᱟ, ᱵᱩᱡᱷᱟᱹᱣ ᱵᱤᱱ? ᱟᱞᱮ ᱚᱱᱟ ᱡᱚᱢᱟᱜ ᱠᱚ ᱥᱟᱵ ᱵᱟᱲᱟ ᱠᱟᱜ ᱞᱮ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱚᱱᱟ ᱫᱚ ᱦᱤᱡᱩᱜ ᱠᱟᱱᱟ ᱥᱤᱢ ᱡᱟᱸᱜᱟ ᱟᱨ ᱦᱳᱭ᱾ ᱱᱚᱰᱮ ᱦᱮᱱᱟᱜᱼᱟ ᱵᱚᱨᱟ ᱠᱚ, ᱟᱹᱞᱩ ᱪᱚᱯ ᱠᱚ, ᱡᱚᱛᱚᱣᱟᱜ ᱢᱮᱱᱟᱜᱼᱟ᱾ ᱚᱰᱚᱠ ᱩᱛᱟᱹᱨ ᱠᱟᱱᱟᱞᱮ᱾ ᱢᱩᱲᱤ ᱦᱮᱱᱟᱜᱼᱟ, ᱦᱮᱞᱢᱮᱴ ᱨᱮ᱾ ᱢᱟ, ᱟᱹᱵᱤᱱ ᱵᱟᱹᱵᱤᱱ ᱧᱩ? ᱦᱮᱸ ᱜᱚ, ᱱᱚᱣᱟ ᱫᱚ ᱢᱩᱲᱤ᱾ ᱢᱮᱪ ᱧᱚᱜ ᱠᱟᱱ ᱫᱚ ᱠᱚᱧ, ᱚᱱᱟᱛᱮ ᱠᱷᱤᱨᱥᱟᱨ ᱵᱟᱲᱟ᱾ ᱟᱪᱪᱷᱟ, ᱱᱚᱣᱟ ᱫᱚ ᱛᱚᱵᱮ ᱜᱟᱛᱮ ᱠᱚ, ᱛᱮᱦᱮᱧ ᱫᱚ ᱢᱟᱢᱚ ᱫᱚ ᱠᱟᱹᱴᱤᱡ ᱮ ᱰᱮᱢᱮᱡᱽ ᱧᱚᱜ ᱟᱠᱟᱱᱟ, ᱟᱫᱚ ᱮᱱᱟᱨᱡᱤ ᱛᱟᱭ ᱵᱟᱹᱱᱩᱜᱼᱟ᱾ ᱮᱱᱠᱷᱟᱱ ᱱᱚᱣᱟ ᱠᱚᱜᱮᱞᱮ ᱡᱚᱢ ᱠᱮᱴᱮᱡ ᱧᱚᱜ ᱦᱚᱪᱚᱭᱟ᱾ ᱡᱚᱢ ᱠᱮᱴᱮᱡ ᱠᱟᱛᱮ ᱦᱟᱸᱜ ᱡᱟᱦᱟᱱᱟᱜ ᱮ ᱨᱚᱲᱟ᱾ ᱦᱮᱸ᱾ ᱱᱤᱛᱚᱜ ᱫᱚ ᱯᱩᱨᱟᱹ ᱞᱟᱸᱜᱟ ᱪᱟᱵᱟ ᱟᱠᱟᱱᱟ, ᱟᱹᱰᱤ ᱡᱤᱞᱤᱧ ᱞᱮ ᱛᱟᱲᱟᱢ ᱦᱚᱪᱚ ᱟᱠᱟᱫᱮᱭᱟ᱾ ᱦᱳᱭ᱾ ᱢᱟᱱᱮ ᱚᱱᱟ ᱞᱟᱹᱜᱤᱫ ᱯᱮ ᱧᱮᱞ ᱫᱟᱲᱮᱭᱟᱜ ᱠᱟᱱ ᱜᱮᱭᱟ, ᱛᱤᱱᱟᱹᱜ ᱞᱟᱸᱜᱟ ᱜᱮ ᱧᱮᱞᱚᱜ ᱠᱟᱱᱟ ᱢᱟᱢᱚ ᱫᱚ᱾ ᱮᱴᱟᱜ ᱞᱮᱠᱟ ᱟᱞᱚᱯᱮ ᱫᱚᱥᱮᱭᱟ ᱱᱟ, ᱦᱮᱸ ᱪᱮ? ᱞᱟᱸᱜᱟ ᱫᱚ ᱞᱟᱸᱜᱟ ᱧᱚᱜ ᱠᱟᱱᱟ, ᱮᱴᱟᱜ ᱞᱮᱠᱟ ᱟᱞᱚᱯᱮ ᱫᱚᱥᱮᱭᱟ᱾ ᱦᱳᱭ᱾ ᱟᱨ ᱚᱸᱰᱮ ᱵᱟᱦᱨᱮ ᱨᱮᱢᱟ ᱯᱩᱞᱤᱥ ᱠᱚᱠᱚ ᱛᱟᱦᱮᱱᱟ ᱪᱮ, ᱟᱫᱚ ᱨᱤᱠᱥ ᱵᱟᱞᱮ ᱦᱟᱛᱟᱣᱮᱜᱼᱟ᱾ ᱩᱱᱠᱩ ᱢᱟ ᱡᱚᱢ ᱛᱮᱦᱚᱸ ᱠᱚ ᱟᱹᱲᱤᱥᱚᱜ ᱫᱚ᱾ ᱟᱫᱚ ᱚᱱᱟ ᱞᱟᱹᱜᱤᱫ ᱜᱮ ᱯᱟᱨᱠ ᱵᱷᱤᱛᱤᱨ ᱥᱮᱫ ᱞᱮ ᱦᱮᱡ ᱟᱠᱟᱱᱟ, ᱯᱟᱨᱠ ᱵᱷᱤᱛᱤᱨ ᱥᱮᱫ ᱞᱮ ᱡᱚᱢᱟ᱾ ᱥᱮ ᱪᱮᱫ ᱞᱮᱠᱟ? ᱞᱟᱹᱭ ᱵᱤᱱ ᱢᱟ᱾ ᱮᱠᱫᱚᱢ, ᱮᱠᱫᱚᱢ ᱯᱩᱨᱟᱹ ᱯᱟᱨᱠ ᱨᱮᱜᱮ᱾ ᱯᱟᱨᱠ ᱵᱷᱤᱛᱤᱨ ᱨᱮᱱᱟᱜ ᱞᱮ ᱡᱚᱢᱟ᱾ ᱟᱨ ᱚᱱᱟ ᱫᱚ ᱟᱵᱚᱣᱟᱜ ᱯᱟᱨᱠ ᱠᱟᱱᱟ, ᱦᱮᱸ ᱪᱮ? ᱟᱞᱮᱭᱟᱜ ᱠᱟᱱᱟ, ᱟᱞᱮᱭᱟᱜ ᱠᱟᱱᱟ, ᱟᱵᱚᱣᱟᱜ ᱠᱟᱱᱟ, ᱡᱚᱛᱚ ᱦᱚᱲᱟᱜ᱾ ᱡᱚᱛᱚ ᱦᱚᱲᱟᱜ᱾ ᱢᱟᱢᱚᱭ ᱢᱮᱱᱮᱫᱼᱟ ᱱᱚᱣᱟ ᱯᱟᱨᱠ ᱫᱚ ᱟᱠᱚᱣᱟᱜ ᱠᱟᱱᱟ᱾ ᱟᱫᱚ ᱢᱟᱢᱚ ᱛᱟᱠᱚᱣᱟᱜ ᱯᱟᱨᱠ ᱠᱟᱱᱟ, ᱡᱟᱦᱟᱸ ᱛᱤᱥ ᱟᱯᱮ ᱦᱚᱸᱯᱮ ᱦᱤᱡᱩᱜ ᱠᱷᱟᱱ ᱱᱚᱰᱮ ᱫᱚ ᱯᱷᱨᱤ ᱛᱮᱯᱮ ᱡᱚᱢ ᱫᱟᱲᱮᱭᱟᱜᱼᱟ᱾ ᱟᱯᱮ ᱡᱚᱢ ᱯᱮ ᱢᱚᱱ ᱠᱩᱥᱤ ᱜᱚᱴᱟ, ᱱᱚᱰᱮ ᱫᱚ ᱯᱩᱨᱟᱹ ᱵᱤᱱᱫᱟᱥ ᱜᱮᱭᱟ᱾ ᱚᱱᱟ ᱯᱟᱨᱠ ᱫᱚ ᱢᱟᱢᱚ ᱛᱟᱠᱚᱣᱟᱜ ᱠᱟᱱᱟ, ᱵᱟᱝ ᱢᱟᱢᱚ? ᱮᱠᱫᱚᱢ ᱠᱟᱱᱟ᱾ ᱡᱟᱦᱟᱸ ᱨᱮᱜᱮ ᱡᱤᱯᱤᱲ ᱛᱮᱯᱮ ᱧᱮᱞᱟ, ᱚᱸᱰᱮ ᱜᱮ ᱤᱧᱟᱹᱜ ᱧᱩᱛᱩᱢ ᱯᱮ ᱧᱮᱞ ᱧᱟᱢᱟ᱾ ᱠᱷᱟᱹᱞᱤ ᱠᱟᱛᱷᱟ ᱠᱟᱱᱟ ᱛᱟᱵᱚᱱ, ᱱᱚᱣᱟ ᱫᱚ ᱢᱚᱡᱟ ᱜᱮᱭᱟ ᱞᱮ, ᱚᱱᱟ ᱫᱚ ᱵᱩᱫᱷᱚ ᱯᱟᱨᱠ ᱞᱮ ᱦᱮᱡ ᱟᱠᱟᱱᱟ᱾ ᱱᱚᱰᱮ ᱜᱮ ᱱᱟᱜ ᱞᱮ ᱡᱚᱢᱟ ᱟᱨ ᱵᱟᱦᱨᱮ ᱨᱮᱫᱚ ᱵᱟᱞᱮ ᱡᱚᱢ ᱜᱚᱫᱟ᱾ ᱱᱚᱰᱮ ᱫᱚ ᱪᱮᱨᱦᱟ ᱫᱷᱟᱨᱟ, ᱦᱳᱭ, ᱢᱟᱱᱮ ᱡᱚᱢ ᱦᱩᱭ ᱠᱟᱛᱮ ᱛᱤ ᱟᱹᱨᱩᱵ ᱠᱚ ᱱᱚᱰᱮ ᱞᱮ ᱟᱹᱨᱩᱵ ᱜᱚᱫᱚᱜᱼᱟ᱾ ᱱᱚᱜᱼᱚᱭ ᱛᱚᱨᱟ ᱦᱟᱱᱮ ᱡᱚᱛᱚᱣᱟᱜ ᱟᱞᱮ ᱞᱟᱹᱜᱤᱫ ᱵᱮᱵᱚᱥᱛᱷᱟ ᱢᱮᱱᱟᱜᱼᱟ᱾ ᱥᱚᱨᱠᱟᱨᱮ ᱵᱮᱵᱚᱥᱛᱷᱟ ᱦᱚᱴᱚ ᱟᱠᱟᱫᱼᱟ᱾ ᱥᱮ ᱪᱮᱫ ᱞᱮᱠᱟ? ᱦᱟᱱᱮ ᱧᱮᱞ ᱢᱮ᱾ ᱦᱟᱹᱱᱤ ᱢᱟᱢᱚᱭ ᱥᱮᱱ ᱮᱱᱟ ᱟᱹᱨᱩᱵ ᱞᱟᱹᱜᱤᱫ᱾ ᱦᱳᱭ, ᱛᱚᱵᱮ ᱜᱟᱛᱮ ᱠᱚ, ᱠᱟᱹᱴᱤᱡ ᱞᱮ ᱟᱹᱨᱩᱵ ᱵᱟᱲᱟ ᱧᱚᱜ ᱞᱮᱱ ᱜᱮ, ᱛᱟᱨᱯᱚᱨᱮ ᱱᱟᱦᱟᱜ ᱮᱦᱚᱵᱚᱜᱼᱟ ᱛᱟᱞᱮ ᱯᱟᱨᱴᱤ᱾ ᱜᱟᱛᱮ ᱠᱚ, ᱱᱚᱜᱼᱚ ᱱᱚᱝᱠᱟ ᱟᱨ ᱢᱟᱲᱟᱝ ᱥᱮᱫ ᱨᱮ ᱛᱟᱦᱮᱱ ᱜᱮᱭᱟ᱾ ᱡᱚᱜᱚ ᱛᱟᱵᱚᱱ ᱱᱤᱭᱚᱢᱮ ᱵᱮᱱᱟᱣ ᱟᱠᱟᱫ᱾ ᱪᱟᱹᱞᱩ ᱟᱠᱟᱱᱟ ᱛᱟᱞᱮ᱾ ᱮᱦᱚᱵ ᱫᱚ ᱱᱟᱦᱟᱜ ᱵᱚᱸᱜᱟ ᱵᱟ ᱦᱩᱭᱩᱜᱼᱟ, ᱵᱚᱸᱜᱟ ᱯᱚᱨᱮ ᱫᱚ ᱱᱟᱦᱟᱜ ᱡᱚᱜᱚᱭ ᱡᱚᱢᱟ, ᱡᱚᱜᱚ ᱡᱚᱢ ᱠᱮᱫ ᱯᱚᱨᱮ ᱫᱚ ᱱᱟᱦᱟᱜ ᱟᱞᱮ ᱟᱥᱟᱢᱤ ᱠᱚᱞᱮ ᱡᱚᱢᱟ᱾ ᱪᱮᱫ ᱞᱮᱠᱟ? ᱦᱳᱭ, ᱦᱳᱭ᱾ ᱚᱱᱠᱟ ᱪᱮᱫ ᱞᱮᱠᱟ ᱱᱤᱭᱚᱢ? ᱦᱳᱭ, ᱡᱚᱜᱚ ᱢᱟᱲᱟᱝ, ᱟᱹᱞᱤᱧ ᱢᱟᱲᱟᱝ, ᱦᱟᱯᱲᱟᱢ᱾ ᱟᱪᱪᱷᱟ, ᱦᱳᱭ ᱛᱚᱵᱮ ᱜᱟᱛᱮ ᱠᱚ, ᱟᱞᱮ ᱞᱮ ᱮᱦᱚᱵ ᱩᱛᱟᱹᱨ᱾ ᱡᱳᱨ ᱫᱷᱟᱨᱟ ᱵᱟᱠᱷᱮᱬ ᱵᱤᱱ ᱜᱚ᱾ ᱵᱟᱝ, ᱚᱱᱟ ᱥᱚᱢᱚᱭ ᱦᱩᱭᱩᱜ ᱠᱟᱱᱟ 12:30᱾ 12:30, ᱟᱨ ᱟᱞᱮᱭᱟᱜ ᱱᱤᱛᱚᱜ ᱨᱩᱥᱟᱹᱭ ᱪᱟᱹᱞᱩ ᱢᱮᱱᱟᱜᱼᱟ᱾ ᱟᱨ ᱵᱟᱦᱨᱮ ᱨᱮ ᱛᱚ ᱠᱮᱢᱮᱨᱟᱢᱮᱱ ᱪᱷᱤᱢ ᱯᱟᱨᱴ 1, ᱯᱟᱨᱴ 2 ᱱᱚᱛᱮ ᱦᱤᱡᱩᱜ ᱛᱟᱵᱚᱱ ᱫᱮᱠᱷᱟᱭ ᱞᱟᱹᱜᱤᱫ᱾ ᱟᱨ ᱟᱨᱮ, ᱪᱮᱫ ᱵᱚ ᱱᱚᱣᱟ ᱫᱚ? ᱰᱷᱟᱯᱚᱱ ᱵᱟᱹᱞᱤᱧ ᱧᱟᱢ ᱞᱮᱫᱟ ᱛᱚ, ᱟᱫᱚ ᱱᱚᱣᱟ ᱠᱟᱹᱴᱤᱡ ᱞᱤᱧ ᱰᱷᱟᱯᱚᱱ ᱠᱮᱫᱟ᱾ ᱢᱟ ᱥᱟᱢᱵᱲᱟᱜ ᱯᱮ ᱢᱟ᱾ ᱢᱟᱥᱮ ᱛᱟᱵᱚᱱ ᱢᱟ, ᱱᱚᱣᱟ ᱪᱮᱫ ᱪᱤᱠᱟᱹ ᱟᱠᱟᱫ ᱥᱤᱥᱴᱮᱢ? ᱤᱧ ᱢᱟ ᱟᱥᱪᱚᱨᱡᱚ ᱜᱤᱧ ᱵᱩᱡᱷᱟᱹᱣ ᱜᱚᱫ ᱠᱮᱫᱟ᱾ ᱰᱷᱟᱯᱚᱱ ᱵᱟᱹᱞᱤᱧ ᱫᱚᱦᱚ ᱛᱟᱹᱞᱤᱧ᱾ ᱢᱟ ᱥᱟᱢᱵᱲᱟᱜ ᱯᱮ᱾ ᱡᱷᱟᱯᱚᱱ ᱵᱟᱹᱱᱩᱜ ᱠᱷᱟᱱ ᱢᱟ ᱦᱟᱱᱮ ᱪᱮᱫ ᱛᱮᱢ ᱡᱷᱟᱯᱚᱱ ᱠᱟᱜᱼᱟ ᱦᱟᱱᱮ ᱵᱟᱝ? ᱠᱟᱹᱱᱛᱤ ᱛᱮᱧ ᱡᱷᱟᱯᱚᱱ ᱜᱚᱫ ᱠᱟᱜᱼᱟ᱾ ᱢᱟ᱾ ᱟᱨ ᱢᱟᱱᱮ ᱢᱮᱱ ᱵᱟᱠᱷᱨᱟ ᱪᱮᱫ ᱠᱚ ᱯᱩᱨᱟᱹ ᱫᱩᱲᱩᱵ, ᱟᱹᱵᱤᱱ ᱫᱚ ᱨᱮᱰᱤ ᱩᱛᱟᱹᱨ ᱮᱱᱟ? ᱟᱸᱡᱚᱢ ᱵᱤᱱ᱾ ᱦᱮᱸ᱾ ᱟᱵᱚ ᱱᱤᱛᱚᱜ ᱵᱚᱱ ᱡᱚᱢᱟ᱾ ᱦᱮᱸ᱾ ᱵᱤᱫᱽᱭᱟ ᱡᱟᱹᱯᱤᱫ ᱟᱠᱟᱫ᱾ ᱟᱪᱪᱷᱟ᱾ ᱫᱮᱞᱟ ᱵᱚᱱ ᱵᱮᱨᱮᱫ ᱮᱭᱟ᱾ ᱵᱷᱟᱹᱜᱽᱱᱟᱹ ᱛᱟᱞᱮ ᱦᱟᱸᱰᱮ ᱡᱟᱹᱯᱤᱫ ᱟᱠᱟᱫ ᱟᱭ᱾ ᱛᱚ ᱟᱨ ᱱᱩᱠᱤᱱ ᱵᱟᱨ ᱦᱚᱲ ᱫᱚᱠᱤᱱ ᱡᱟᱹᱯᱤᱫ ᱜᱚᱫ, ᱫᱩᱲᱩᱵ ᱜᱚᱫ ᱮᱱᱟ ᱡᱚᱡᱚᱢ ᱵᱟᱠᱷᱨᱟ᱾ ᱟᱨ ᱦᱟᱹᱱᱤ ᱛᱟᱞᱮ ᱡᱟᱹᱯᱤᱫ ᱟᱠᱟᱫ ᱟᱭ, ᱛᱚ ᱩᱱᱤ ᱞᱮ ᱵᱮᱨᱮᱫ ᱮᱭᱟ᱾ ᱟᱞᱮᱭᱟᱜ ᱯᱞᱟᱱᱤᱝ ᱧᱮᱞ ᱯᱮ ᱪᱮᱫ ᱞᱮᱠᱟ ᱞᱮ ᱵᱮᱨᱮᱫ ᱮ ᱠᱟᱱᱟ ᱱᱟᱜ᱾ ᱦᱟᱯᱮ, ᱦᱟᱯᱮ ᱜᱚ, ᱦᱟᱯᱮ ᱜᱚ, ᱦᱟᱯᱮ ᱜᱚ᱾ Oh no! ᱮ ᱵᱷᱚᱜᱚᱵᱟᱱ, ᱮᱱᱛᱮ ᱨᱮᱦᱚᱸ ᱵᱟᱭ ᱵᱮᱨᱮᱫ ᱞᱮᱱᱟ᱾ ᱮᱱᱛᱮ ᱨᱮᱦᱚᱸ ᱵᱮᱨᱮᱫ ᱵᱟᱭ ᱵᱮᱨᱮᱫ ᱞᱮᱱᱟ᱾ ᱵᱟᱯᱨᱮ, ᱱᱤᱭᱟᱹ ᱜᱮᱠᱚ ᱢᱮᱛᱟᱜᱼᱟ ᱡᱟᱹᱯᱤᱫ ᱦᱚᱲ ᱫᱚ ᱛᱟᱦᱞᱮ᱾ ᱵᱟᱭ ᱵᱮᱨᱮᱫ ᱟᱹᱰᱤ ᱫᱟᱨ᱾ ᱡᱤᱨᱟᱯ ᱞᱮᱠᱟ ᱵᱤᱱ ᱠᱚᱭᱚᱜ ᱠᱟᱱᱟ᱾